ᱢᱟᱱᱮ ᱜᱟᱭᱮᱵ ᱠᱟᱱᱟ᱾ ᱡᱟᱦᱟᱸ ᱜᱮ ᱯᱮᱢᱮᱱᱴ ᱵᱞᱚᱠ ᱵᱷᱤᱰᱤᱭᱳ ᱨᱮ ᱯᱮᱢᱮᱱᱴ ᱵᱞᱚᱠ ᱥᱟᱰᱮ ᱠᱟᱱᱟ, ᱥᱟᱠᱥᱮᱥ ᱠᱟᱱᱟ᱾ ᱱᱤᱭᱟᱹ ᱧᱮᱞ ᱠᱟᱛᱮ ᱴᱟᱠᱟ ᱨᱮᱱᱟᱜ, ᱴᱟᱠᱟ ᱫᱚ ᱵᱟᱝ, ᱥᱟᱹᱨᱟᱹᱭᱠᱮᱞᱟ ᱨᱮᱱᱟᱜ ᱥᱟᱨᱴᱤᱯᱷᱤᱠᱮᱴ᱾ ᱧᱮᱞ ᱟᱵᱚᱱ ᱥᱟᱨᱴᱤᱯᱷᱤᱠᱮᱴ᱾ ᱟᱫᱚ ᱵᱷᱤᱛᱤᱨ ᱨᱮ ᱢᱮᱱᱟᱜ ᱞᱮᱭᱟ, ᱱᱚᱛᱮ ᱨᱮ ᱟᱨᱚ ᱢᱮᱱᱟᱜ ᱠᱚᱣᱟ ᱦᱚᱲ ᱠᱚ᱾ ᱟᱨ ᱯᱟᱝᱠᱷᱟ ᱪᱟᱹᱞᱩᱜ ᱠᱟᱱᱟ, ᱮᱥᱤ ᱴᱟᱜ ᱫᱚ ᱱᱚᱰᱮᱱᱟᱜ ᱠᱟᱹᱴᱤᱡ ᱵᱟᱹᱲᱤᱡ ᱟᱠᱟᱱᱟ, ᱪᱟᱹᱞᱩ ᱫᱚ ᱵᱟᱝ ᱪᱟᱹᱞᱩᱜ ᱠᱟᱱᱟ, ᱚᱱᱟ ᱥᱮ ᱜᱮ ᱚᱱ ᱜᱮᱭᱟ᱾ ᱚᱱᱟ ᱠᱟᱱᱟ ᱵᱷᱤᱛᱤᱨ ᱨᱮᱱᱟᱜ ᱱᱟᱡᱟᱨᱟ᱾ ᱟᱨ ᱵᱟᱦᱨᱮ ᱥᱮᱱᱟᱜ ᱵᱚᱱ ᱧᱮᱞᱟ ᱠᱟᱹᱴᱤᱡ᱾ ᱱᱚᱛᱮ ᱫᱚ ᱠᱟᱱᱟ ᱵᱟᱦᱨᱮ᱾ ᱟᱨ ᱴᱷᱤᱠ ᱜᱮᱭᱟ, ᱱᱚᱰᱮᱱᱟᱜ ᱦᱚᱸ ᱡᱟᱦᱟᱸ ᱛᱤᱱᱟᱹᱜ ᱜᱮ ᱟᱵᱚ ᱡᱷᱟᱲᱠᱷᱚᱸᱰ ᱨᱮ ᱢᱮᱱᱟᱜᱼᱟ ᱤᱭᱟᱹ ᱠᱚ, ᱥᱟᱨᱠᱤᱴ ᱦᱟᱣᱩᱥ ᱠᱚ, ᱡᱮᱛᱮ ᱨᱮᱱᱟᱜ ᱤᱭᱟᱹᱴᱟᱜ ᱫᱚ ᱥᱮᱢ ᱜᱮᱭᱟ᱾ ᱵᱟᱦᱨᱮ ᱨᱮᱱᱟᱜ ᱜᱟᱹᱰᱤ ᱛᱤᱸᱜᱩ ᱵᱟᱞᱟ ᱦᱚᱸ ᱴᱷᱤᱠ ᱚᱱᱠᱟ ᱜᱮ, ᱟᱨ ᱚᱱᱟ ᱜᱮᱴ ᱠᱚᱦᱚᱸ, ᱟᱨ ᱚᱱᱛᱮᱱᱟᱜ ᱥᱤᱱ ᱠᱚᱦᱚᱸ ᱡᱮᱛᱮ ᱜᱮ ᱥᱮᱢ ᱜᱮᱭᱟ᱾ ᱴᱷᱤᱠ ᱟᱪᱷᱮ, ᱟᱨᱦᱚᱸ ᱡᱟᱦᱟᱸ ᱛᱤᱱᱟᱹᱜ ᱜᱮ ᱥᱟᱨᱠᱤᱴ ᱦᱟᱣᱩᱥ ᱤᱧ ᱧᱮᱞ ᱠᱮᱫᱟ, ᱡᱮᱛᱮ ᱥᱮᱢ ᱜᱮᱭᱟ᱾ ᱚᱱᱠᱟ ᱠᱚ ᱵᱮᱱᱟᱣ ᱟᱠᱟᱫᱼᱟ ᱡᱷᱟᱲᱠᱷᱚᱸᱰ ᱥᱚᱨᱠᱟᱨ ᱜᱮ ᱯᱟᱞᱮᱱ ᱥᱮ᱾ ᱟᱪᱪᱷᱟ, ᱴᱷᱤᱠ ᱜᱮᱭᱟ, ᱪᱚᱞᱚ ᱛᱚᱵᱮ᱾ ᱟᱨ ᱱᱤᱭᱟᱹ ᱯᱚᱨᱮ ᱚᱠᱟ ᱥᱮᱱ ᱵᱚᱱ ᱪᱟᱞᱟᱜ ᱠᱟᱱᱟ, ᱧᱮᱞᱮᱫᱼᱟ ᱵᱚᱱ᱾ ᱜᱟᱹᱰᱤ ᱠᱚ ᱛᱟᱞᱮ ᱚᱱᱛᱮ ᱯᱟᱨᱠᱤᱝ ᱢᱮᱱᱟᱜᱼᱟ᱾ ᱟᱨ ᱚᱱᱟ ᱢᱟᱲᱟᱝ ᱫᱚ ᱠᱟᱱᱟ ᱱᱟᱦᱟᱜ ᱥᱟᱹᱨᱟᱹᱭᱠᱮᱞᱟ ᱵᱟᱞᱟ ᱨᱳᱰ᱾ ᱟᱨ ᱞᱟᱦᱟᱨᱮ ᱢᱮᱱᱟᱜᱼᱟ ᱥᱟᱹᱨᱟᱹᱭᱠᱮᱞᱟ ᱵᱟᱞᱟ ᱨᱳᱰ, ᱟᱨ ᱱᱚᱣᱟ ᱨᱳᱰ ᱴᱟᱜ ᱫᱚ ᱪᱟᱞᱟᱣ ᱠᱟᱱᱟ ᱱᱚᱛᱮ᱾ ᱱᱚᱰᱮᱱᱟᱜ ᱱᱟᱡᱟᱨᱟ ᱴᱟᱜ ᱢᱚᱥᱛ ᱧᱮᱞᱚᱜ ᱠᱟᱱᱟ ᱮᱠᱫᱚᱢ᱾ ᱧᱮᱞᱟᱵᱚᱱ ᱠᱟᱹᱴᱤᱡ ᱱᱚᱰᱮᱱᱟᱜ ᱱᱟᱡᱟᱨᱟ ᱴᱟᱜ᱾ ᱢᱟᱲᱟᱝ ᱥᱮᱫ ᱨᱮ ᱢᱮᱱᱟᱜᱼᱟ ᱯᱟᱨᱠ ᱠᱚ ᱞᱮᱠᱟᱱ, ᱱᱚᱣᱟ ᱠᱚᱨᱮ ᱫᱩᱲᱩᱵ ᱵᱟᱲᱟ ᱞᱟᱹᱜᱤᱫ ᱦᱚᱸ ᱡᱟᱭᱜᱟ ᱠᱚ ᱢᱮᱱᱟᱜᱼᱟ᱾ ᱟᱨ ᱚᱱᱟ ᱢᱟᱲᱟᱝ ᱨᱮᱫᱚ ᱢᱮᱱᱟᱜᱼᱟ, ᱚᱸᱰᱮ ᱫᱟᱜ ᱠᱚ ᱚᱰᱚᱝᱚᱜᱼᱟ, ᱢᱚᱥᱛ ᱧᱮᱞᱚᱜᱼᱟ ᱱᱟᱦᱟᱜ᱾ ᱛᱚ ᱵᱟᱠᱚ ᱪᱟᱹᱞᱩ ᱟᱠᱟᱫᱼᱟ ᱱᱤᱛᱚᱜ ᱫᱚ ᱱᱟᱦᱟᱜ᱾ ᱢᱚᱥᱛ ᱴᱟᱭᱤᱯ ᱢᱮᱱᱟᱜᱼᱟ ᱱᱚᱛᱮ᱾ ᱟᱨ ᱱᱚᱣᱟ ᱫᱚ ᱠᱟᱱᱟ ᱥᱟᱨᱠᱤᱴ ᱦᱟᱣᱩᱥ᱾ ᱥᱟᱨᱠᱤᱴ ᱦᱟᱣᱩᱥ ᱠᱚᱨᱮ ᱫᱚᱠᱚ ᱦᱤᱡᱩᱜᱼᱟ ᱱᱮᱛᱟ ᱠᱚ, ᱢᱚᱱᱛᱨᱤ ᱠᱚ, ᱟᱨ ᱡᱟᱦᱟᱸᱭ ᱠᱚ VIP guest ᱠᱚ, ᱚᱱᱟ ᱞᱟᱹᱜᱤᱫ ᱠᱚ ᱵᱮᱱᱟᱣ ᱠᱟᱜᱼᱟ᱾ ᱱᱚᱣᱟ ᱫᱚ ᱥᱚᱨᱠᱟᱨᱤ ᱠᱟᱱᱟ᱾ ᱴᱷᱤᱠ ᱜᱮᱭᱟ ᱛᱚᱵᱮ, ᱪᱚᱞᱚ ᱛᱚᱵᱮ ᱢᱟᱲᱟᱝ ᱥᱮᱫ ᱵᱚ ᱪᱟᱞᱟᱜᱼᱟ᱾ ᱥᱟᱹᱨᱟᱹᱭᱠᱮᱞᱟ ᱠᱷᱚᱱ ᱫᱚ ᱱᱤᱛᱚᱜ ᱫᱚ ᱦᱮᱡ ᱮᱱᱟᱞᱮ ᱴᱟᱴᱟ, ᱴᱟᱴᱟ ᱨᱮᱱᱟᱜ ᱥᱟᱨᱠᱤᱴ ᱦᱟᱣᱩᱥ᱾ ᱛᱮᱦᱮᱧ ᱫᱚ ᱠᱟᱹᱴᱤᱡ ᱥᱟᱨᱠᱤᱴ ᱦᱟᱣᱩᱥ ᱠᱚᱨᱮ ᱜᱮ ᱫᱟᱬᱟᱱ ᱦᱩᱭᱩᱜ ᱠᱟᱱᱟ᱾ ᱱᱚᱰᱮ ᱜᱮ ᱱᱟᱜ ᱫᱟᱠᱟ ᱡᱚᱢ ᱦᱩᱭᱩᱜᱼᱟ᱾ ᱧᱮᱞᱮᱫᱼᱟ ᱵᱚᱱ ᱱᱟᱜ ᱪᱮᱫ ᱠᱚ ᱧᱟᱢᱚᱜ ᱠᱟᱱᱟ ᱛᱮᱦᱮᱧ᱾ ᱥᱟᱨᱠᱤᱴ ᱦᱟᱣᱩᱥ ᱨᱮᱱᱟᱜ ᱱᱟᱡᱟᱨᱟ ᱱᱚᱝᱠᱟ ᱢᱮᱱᱟᱜᱼᱟ᱾ ᱱᱚᱣᱟ ᱫᱚ ᱠᱟᱱᱟ ᱴᱟᱴᱟ ᱨᱮᱱᱟᱜ ᱥᱟᱨᱠᱤᱴ ᱦᱟᱣᱩᱥ᱾ ᱱᱚᱰᱮ ᱢᱮᱱᱟᱜᱼᱟ ᱜᱟᱹᱰᱤ ᱠᱚ ᱛᱟᱞᱮ᱾ ᱟᱨ ᱪᱚᱞᱚ ᱛᱚᱵᱮ ᱱᱤᱛᱚᱜ ᱫᱚ ᱵᱷᱤᱛᱤᱨ ᱥᱮᱱ ᱵᱚ ᱵᱚᱞᱚᱜᱼᱟ᱾ ᱢᱚᱥᱛ ᱯᱮᱱᱴᱤᱝ ᱠᱚ ᱵᱮᱱᱟᱣ ᱟᱠᱟᱫ ᱠᱚ ᱱᱚᱣᱟ ᱠᱚᱨᱮ᱾ ᱯᱤᱞᱟᱨ ᱠᱚᱨᱮ ᱵᱟᱦᱟ ᱠᱚᱠᱚ ᱵᱮᱱᱟᱣ ᱟᱠᱟᱫᱼᱟ, ᱟᱹᱰᱤ ᱵᱮᱥ ᱧᱮᱞᱚᱜ ᱠᱟᱱᱟ᱾ ᱚᱠᱟ ᱥᱮᱱ ᱠᱚ ᱪᱟᱞᱟᱣᱮᱱᱟ? ᱱᱤᱛᱚᱜ ᱫᱚ ᱵᱚᱞᱚ ᱟᱠᱟᱱᱟ ᱴᱟᱴᱟ ᱨᱮᱱᱟᱜ ᱥᱟᱨᱠᱤᱴ ᱦᱟᱣᱩᱥ ᱵᱷᱤᱛᱤᱨ᱾ ᱟᱨ ᱴᱟᱴᱟ ᱨᱮᱱᱟᱜ ᱥᱟᱨᱠᱤᱴ ᱦᱟᱣᱩᱥ ᱫᱚ ᱱᱚᱝᱠᱟᱱ ᱜᱮᱭᱟ, ᱠᱟᱹᱴᱤᱡ ᱥᱮᱢ ᱫᱷᱟᱨᱟ ᱜᱮᱭᱟ᱾ ᱟᱨ ᱚᱱᱛᱮ ᱵᱷᱤᱛᱤᱨ ᱨᱮ ᱢᱤᱫᱴᱟᱝ ᱢᱮᱱᱟᱜᱼᱟ᱾ ᱛᱚ ᱴᱷᱤᱠ ᱜᱮᱭᱟ, ᱵᱟᱦᱨᱮ ᱠᱷᱚᱱ ᱵᱷᱤᱰᱤᱭᱳ ᱵᱟᱵᱚᱱ ᱵᱮᱱᱟᱣ, ᱰᱷᱮᱨ ᱦᱚᱲ ᱠᱚ ᱢᱮᱱᱟᱜ ᱠᱚᱣᱟ, ᱯᱩᱞᱤᱥ ᱵᱟᱞᱟ ᱠᱚ ᱛᱟᱦᱮᱱ ᱠᱟᱱᱟ, ᱚᱱᱟ ᱠᱷᱟᱹᱛᱤᱨ ᱵᱟᱝ ᱵᱮᱱᱟᱣ ᱦᱩᱭᱩᱜ ᱠᱟᱱᱟ᱾ ᱴᱷᱤᱠ ᱜᱮᱭᱟ, ᱱᱟᱜ ᱧᱮᱞᱮᱭᱟ ᱵᱚᱱ ᱪᱮᱫ ᱠᱚ ᱪᱤᱠᱟᱹᱭᱟ᱾ ᱪᱟᱞᱟᱜ ᱠᱟᱱᱟ ᱵᱷᱤᱰᱤᱭᱳ ᱨᱮ ᱡᱚᱲᱟᱣ ᱛᱟᱦᱮᱱ᱾ ᱪᱚᱞᱚ᱾ The next day. ᱦᱚᱞᱟᱱᱟᱜ ᱵᱷᱤᱰᱤᱭᱳ ᱫᱚ ᱵᱟᱭ ᱠᱚᱢᱯᱞᱤᱴ ᱞᱮᱱᱟ ᱛᱟᱦᱮᱸᱫ, ᱛᱚ ᱛᱮᱦᱮᱧ ᱠᱚᱢᱯᱞᱤᱴ ᱮᱱᱟ᱾ ᱛᱮᱦᱮᱧ ᱵᱚᱱ ᱪᱟᱞᱟᱜᱼᱟ ᱨᱟᱸᱪᱤ ᱨᱮᱱᱟᱜ ᱥᱚᱪᱤᱵᱟᱞᱚᱭ᱾ ᱢᱟᱲᱟᱝ ᱨᱮ ᱢᱮᱱᱟᱜᱼᱟ ᱥᱚᱪᱤᱵᱟᱞᱚᱭ᱾ ᱱᱚᱰᱮ ᱢᱮᱱᱟᱜᱼᱟ ᱱᱟᱜ, ᱟᱨ ᱱᱚᱰᱮ ᱫᱚ ᱵᱤᱨᱭᱟᱱᱤ ᱠᱚᱠᱚ ᱟᱹᱠᱷᱨᱤᱧᱟ, ᱟᱨ ᱱᱚᱰᱮ ᱪᱟᱭ ᱠᱚᱠᱚ ᱟᱹᱠᱷᱨᱤᱧᱟ᱾ ᱛᱚ ᱯᱷᱤᱞᱦᱟᱞ ᱱᱚᱰᱮ ᱪᱟᱭ ᱠᱚ ᱧᱩ ᱵᱟᱲᱟ ᱦᱩᱭᱩᱜ ᱠᱟᱱᱟ ᱱᱟᱜ, ᱟᱨ ᱧᱮᱞᱟᱵᱚᱱ ᱛᱚ ᱥᱚᱪᱤᱵᱟᱞᱚᱭ ᱠᱟᱱᱟ᱾ ᱱᱚᱣᱟ ᱫᱚ ᱦᱮᱡ ᱟᱠᱟᱱᱟ ᱡᱟᱢᱥᱮᱫᱽᱯᱩᱨ ᱥᱮᱱ ᱠᱷᱚᱱ, ᱨᱤᱝ ᱨᱳᱰ, ᱢᱟᱲᱟᱝ ᱨᱤᱝ ᱨᱳᱰ ᱠᱷᱚᱱ ᱦᱟᱱᱛᱮ ᱠᱷᱚᱱ ᱦᱤᱡᱩᱜ ᱠᱷᱟᱱ ᱨᱟᱭᱤᱴ ᱥᱟᱭᱤᱰ ᱵᱚᱞᱚ ᱟᱠᱟᱱᱟ ᱟᱨ ᱱᱚᱛᱮ ᱪᱟᱞᱟᱣ ᱟᱠᱟᱱᱟ ᱥᱚᱪᱤᱵᱟᱞᱚᱭ᱾ ᱚᱱᱟ ᱢᱟᱲᱟᱝ ᱨᱮ ᱢᱮᱱᱟᱜᱼᱟ ᱥᱚᱪᱤᱵᱟᱞᱚᱭ᱾ ᱥᱚᱪᱤᱵᱟᱞᱚᱭ ᱥᱩᱨ ᱨᱮ ᱢᱤᱫᱴᱟᱝ ᱵᱤᱨᱭᱟᱱᱤ ᱫᱚᱠᱟᱱ ᱞᱟᱜᱟᱜᱼᱟ᱾ ᱱᱚᱰᱮ ᱪᱤᱠᱮᱱ ᱵᱤᱨᱭᱟᱱᱤ ᱯᱷᱩᱞ ᱛᱟᱦᱮᱱᱟ 160 ᱟᱨ ᱦᱟᱯ ᱛᱟᱦᱮᱱᱟ 100 ᱨᱩᱯᱤᱭᱟᱹ᱾ ᱛᱚ ᱟᱨ ᱵᱷᱮᱡᱽ ᱦᱚᱸ ᱧᱟᱢᱚᱜᱼᱟ, ᱵᱷᱮᱡᱽ, ᱱᱚᱱ ᱵᱷᱮᱡᱽ᱾ ᱟᱞᱮ ᱞᱮ ᱡᱚᱢ ᱠᱮᱫ ᱱᱤᱛᱚᱜ ᱵᱤᱨᱭᱟᱱᱤ᱾ ᱟᱨ ᱱᱚᱰᱮ ᱧᱮᱞ ᱯᱮ ᱵᱷᱤᱲ, ᱯᱩᱨᱟᱹ ᱵᱷᱤᱲ ᱞᱟᱜᱟᱜᱼᱟ᱾ ᱮᱱᱟᱝ ᱠᱷᱚᱱ ᱞᱟᱜᱟᱣ ᱟᱠᱟᱱᱟ ᱵᱷᱤᱲ ᱟᱨ ᱯᱩᱨᱟᱹ ᱠᱚ ᱡᱚᱢᱮᱫ ᱜᱮᱭᱟ᱾ ᱚᱱᱟ ᱠᱚᱨᱮ ᱦᱚᱲ ᱠᱚ ᱢᱮᱱᱟᱜ ᱠᱚᱣᱟ ᱡᱚᱢ ᱞᱟᱹᱜᱤᱫ᱾ ᱟᱞᱮ ᱦᱚᱸᱞᱮ ᱡᱚᱢ ᱠᱮᱜᱼᱟ᱾ ᱱᱩᱠᱩ ᱛᱤ ᱠᱚᱨᱮ ᱠᱚ ᱥᱟᱵ ᱟᱠᱟᱫ, ᱚᱱᱟ ᱠᱚ ᱠᱟᱱᱟ ᱴᱳᱠᱮᱱ᱾ ᱢᱟᱲᱟᱝ ᱴᱳᱠᱮᱱ ᱠᱟᱴᱟᱣ ᱦᱩᱭᱩᱜᱼᱟ, ᱩᱥᱠᱮ ᱵᱟᱫ ᱵᱤᱨᱭᱟᱱᱤ ᱧᱟᱢᱚᱜᱼᱟ᱾ ᱠᱟᱞᱟᱨᱯᱷᱩᱞ ᱢᱮᱱᱟᱜᱼᱟ ᱛᱤ ᱨᱮ, ᱚᱱᱟ ᱠᱚ ᱠᱟᱱᱟ ᱴᱳᱠᱮᱱ᱾ ᱢᱟᱲᱟᱝ ᱦᱟᱸᱰᱮ ᱴᱳᱠᱮᱱ ᱠᱟᱴᱟᱜ ᱠᱟᱱᱟ, ᱢᱟᱲᱟᱝ ᱨᱮ, ᱟᱨ ᱱᱚᱰᱮ ᱠᱷᱚᱱᱟᱜ ᱧᱟᱢᱚᱜᱼᱟ᱾ ᱠᱩᱲᱤ ᱦᱚᱯᱚᱱ ᱠᱚ ᱥᱟᱵ ᱟᱠᱟᱫ ᱛᱤᱨᱮ ᱠᱟᱞᱟᱨ ᱠᱟᱞᱟᱨ, ᱚᱱᱟ ᱠᱟᱱᱟ ᱴᱳᱠᱮᱱ᱾ ᱨᱟᱸᱪᱤ ᱠᱷᱚᱱ ᱫᱚ ᱚᱲᱟᱜ ᱤᱧ ᱦᱮᱡ ᱮᱱᱟ᱾ ᱟᱨ ᱡᱟᱹᱥᱛᱤ ᱠᱟᱹᱢᱤ ᱫᱚ ᱵᱟᱭ ᱛᱟᱦᱮᱸ ᱞᱮᱱ ᱛᱟᱞᱮᱭᱟ ᱛᱮᱦᱮᱧ᱾ ᱨᱟᱸᱪᱤ ᱠᱚᱨᱮ ᱞᱮ ᱫᱟᱬᱟ ᱵᱟᱲᱟ ᱠᱮᱫᱼᱟ ᱟᱨ ᱞᱮ ᱦᱮᱡ ᱮᱱᱟ᱾ ᱟᱨ ᱱᱤᱛᱚᱜ ᱫᱚ ᱯᱷᱤᱞᱦᱟᱞ ᱢᱤᱱᱟᱹᱧᱟ ᱡᱟᱦᱟᱸ ᱨᱤᱧ ᱠᱟᱹᱢᱤᱭᱟ ᱚᱸᱰᱮ᱾ ᱜᱟᱹᱰᱤ ᱠᱚ ᱛᱤᱸᱜᱩ ᱢᱮᱱᱟᱜᱼᱟ ᱟᱨ ᱱᱚᱣᱟ ᱴᱮᱢᱯᱩ ᱦᱟᱱᱟ ᱟᱲᱮ ᱨᱮ ᱜᱟᱹᱰᱤᱧ ᱛᱤᱸᱜᱩ ᱟᱠᱟᱫᱼᱟ᱾ ᱟᱨ ᱤᱧ ᱫᱚ ᱱᱟᱦᱟᱜ ᱱᱚᱛᱮ ᱨᱤᱧ ᱫᱩᱲᱩᱵ ᱟᱠᱟᱱᱟ᱾ ᱛᱮᱦᱮᱧ ᱫᱚ ᱜᱟᱹᱰᱤ ᱛᱮᱧ ᱵᱟᱹᱧ ᱟᱹᱜᱩ ᱟᱠᱟᱫᱼᱟ, ᱛᱚ ᱤᱧ ᱛᱮ ᱤᱫᱤ ᱦᱤᱡᱩᱜ ᱠᱟᱱᱟ ᱱᱟᱦᱟᱜ ᱯᱟᱱᱰᱩ᱾ ᱛᱚ ᱪᱚᱞᱚ ᱛᱚᱵᱮ, ᱱᱤᱛᱚᱜ ᱦᱤᱡᱩᱜᱼᱟ, ᱛᱤᱨᱮ ᱦᱤᱡᱩᱜ ᱠᱟᱱᱟᱭ ᱱᱟᱦᱟᱜ ᱧᱮᱞᱮ ᱠᱟᱱᱟ ᱵᱚᱱ, ᱟᱨ ᱩᱥᱠᱮ ᱵᱟᱫ ᱵᱚ ᱪᱟᱞᱟᱜᱼᱟ ᱛᱮᱦᱮᱧ ᱫᱚ ᱵᱟᱲᱟ ᱞᱮᱠᱷᱟ ᱵᱷᱚᱞᱤᱵᱚᱞ ᱠᱷᱮᱞ᱾ ᱛᱚ ᱪᱚᱞᱚ ᱛᱚᱵᱮ ᱪᱟᱞᱟᱜ ᱟᱵᱚᱱ, ᱟᱨ ᱚᱠᱟᱨᱮ ᱵᱷᱚᱞᱤᱵᱚᱞ ᱞᱮ ᱠᱷᱮᱞᱟ, ᱱᱟᱭᱤᱴ ᱨᱮᱞᱮ ᱠᱷᱮᱞᱟ, ᱚᱱᱟ ᱵᱚᱱ ᱧᱮᱞᱟ᱾ ᱴᱷᱤᱠ ᱜᱮᱭᱟ ᱛᱚᱵᱮ, ᱪᱚᱞᱚ ᱛᱚᱵᱮ᱾ ᱦᱮᱡ ᱮᱱᱟᱭ ᱯᱟᱱᱰᱩ ᱤᱧ ᱤᱫᱤ, ᱱᱤᱛᱚᱜ ᱫᱚ ᱪᱟᱞᱟᱜ ᱦᱩᱭᱩᱜᱼᱟ ᱚᱲᱟᱜ ᱥᱮᱱ᱾ ᱦᱮᱸ? खराब हो गया होगा। नहीं भेज रहे। उसको ना यहाँ पे थोड़ा सा ये करना पड़ेगा। लो ना, दबाओ। खराब हो गया तब। ᱪᱚᱞᱚ ᱛᱚᱵᱮ ᱪᱟᱞᱟᱜ ᱦᱩᱭᱩᱜᱼᱟ ᱱᱤᱛᱚᱜ ᱫᱚ ᱚᱲᱟᱜ ᱥᱮᱱ᱾ ᱱᱤᱛᱚᱜ ᱫᱚ ᱚᱲᱟᱜ ᱤᱧ ᱥᱮᱴᱮᱨᱮᱱᱟ ᱟᱨ ᱜᱟᱹᱰᱤ ᱫᱚ ᱵᱟᱦᱨᱮ ᱨᱮᱜᱮᱧ ᱫᱚᱦᱚ ᱠᱟᱜ ᱠᱟᱱᱟ᱾ ᱪᱟᱞᱟᱜ ᱞᱮᱱᱟ ᱵᱷᱚᱞᱤᱵᱚᱞ ᱠᱷᱮᱞ᱾ ᱟᱨ ᱟᱞᱮ ᱪᱷᱳᱴᱳ ᱫᱚ ᱚᱠᱟ ᱥᱮᱱ ᱫᱟᱬᱟᱱ ᱪᱟᱞᱟᱣ ᱞᱮᱱᱟ? ᱚᱠᱟᱢ ᱪᱟᱞᱟᱣ ᱞᱮᱱᱟ ᱪᱷᱳᱴᱳ? ᱚᱠᱟᱢ ᱪᱟᱞᱟᱣ ᱞᱮᱱᱟ? ᱠᱷᱮᱞ ᱪᱟᱞᱟᱣ ᱞᱮᱱᱟ ᱵᱟᱵᱟ᱾ ᱪᱮᱫ ᱠᱷᱮᱞ? ᱦᱟᱹᱛᱤ ᱛᱮ᱾ ᱚ ᱦᱚᱸ, ᱦᱟᱹᱛᱤᱥ᱾ ᱪᱚ ᱛᱚᱵᱮ᱾ ᱟᱫᱚ ᱫᱩᱲᱩᱵ ᱟᱠᱟᱱᱟᱭ ᱫᱟᱨᱟᱢ ᱞᱟᱹᱜᱤᱫ᱾ ᱡᱚᱢᱟᱜ ᱠᱚ ᱮᱢᱟᱭ ᱢᱮ᱾ ᱱᱮ, ᱱᱮ, ᱱᱮ᱾ ᱚᱱᱟ ᱜᱮ ᱠᱟᱱᱟ ᱭᱟ, ᱱᱤᱭᱟᱹ ᱫᱚ ᱱᱚᱝᱠᱟ ᱡᱚᱢ ᱞᱟᱹᱜᱤᱫ ᱜᱮ ᱢᱮᱱᱟᱜᱼᱟ᱾ ᱪᱚᱞᱚ ᱛᱚᱵᱮ, ᱪᱟᱞᱟᱜ ᱟᱵᱚᱱ, ᱱᱤᱛᱚᱜ ᱥᱟᱯᱲᱟᱜ ᱟᱵᱚᱱ ᱟᱨ ᱵᱚ ᱪᱟᱞᱟᱜᱼᱟ ᱵᱷᱚᱞᱤᱵᱚᱞ ᱠᱷᱮᱞ᱾ ᱪᱚᱞᱚ᱾ ᱱᱤᱛᱚᱜ ᱫᱚᱞᱮ ᱥᱮᱴᱮᱨ ᱟᱠᱟᱱᱟ ᱵᱷᱚᱞᱤᱵᱚᱞ ᱠᱷᱮᱞ ᱵᱟᱲᱟ ᱞᱮᱠᱷᱟ᱾ ᱯᱞᱮᱭᱟᱨ ᱠᱚ ᱟᱹᱣᱨᱤ ᱠᱚ ᱦᱤᱡᱩᱜᱼᱟ ᱱᱟᱦᱟᱜ, ᱦᱟᱯᱮ ᱦᱚᱭ ᱫᱟᱜ ᱠᱚᱦᱚᱸ ᱨᱟᱠᱟᱵ ᱟᱠᱟᱫᱼᱟᱭ, ᱛᱚ ᱦᱩᱭᱩᱜ ᱠᱟᱱᱟ ᱥᱮ ᱵᱟᱝ ᱧᱮᱞᱮᱭᱟᱵᱚᱱ᱾ ᱛᱚ ᱚᱲᱟᱜ ᱞᱮ ᱦᱮᱡ ᱮᱱᱟ, ᱫᱚᱢᱮ ᱦᱚᱭ ᱫᱟᱜ ᱦᱮᱡ ᱮᱱᱟ, ᱛᱚ ᱵᱷᱚᱞᱤᱵᱚᱞ ᱠᱷᱮᱞ ᱵᱟᱭ ᱦᱩᱭ ᱞᱮᱱᱟ᱾ ᱴᱷᱤᱠ ᱜᱮᱭᱟ, ᱮᱴᱟᱜ ᱫᱤᱱ ᱱᱟᱜ ᱠᱷᱮᱞ ᱦᱩᱭᱩᱜᱼᱟ ᱱᱟᱦᱟᱜ, ᱯᱩᱨᱟᱹ ᱵᱷᱤᱰᱤᱭᱳ ᱠᱚ ᱵᱮᱱᱟᱣ ᱦᱩᱭᱩᱜᱼᱟ᱾ ᱟᱨ ᱴᱷᱤᱠ ᱜᱮᱭᱟ ᱛᱚᱵᱮ, ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱱᱤᱛᱚᱜ ᱫᱚ ᱫᱟᱠᱟ ᱠᱚᱵᱚ ᱡᱚᱢᱟ ᱟᱨ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾